ᱦᱩᱞ ᱤᱫᱤ ᱠᱟᱛᱮ ᱟᱹᱰᱤ ᱜᱟᱱ ᱚᱱᱠᱟᱱᱟᱜ ᱢᱟᱨᱮ ᱥᱮᱨᱮᱧ ᱠᱚ ᱢᱮᱱᱟᱜᱼᱟ᱾ ᱥᱤᱸᱜᱟᱹᱲ ᱛᱩᱢᱫᱟᱜ ᱴᱟᱢᱟᱠ ᱵᱤᱴᱤ ᱟᱞᱚᱢ ᱟᱛᱮᱱ, ᱯᱟᱹᱧᱪᱤ ᱯᱟᱦᱟᱲ ᱵᱤᱴᱤ ᱟᱞᱚᱢ ᱠᱟᱥᱚᱭ, ᱥᱟᱨᱡᱚᱢ ᱰᱟᱹᱨᱣᱟᱹᱜ ᱵᱤᱴᱤ ᱜᱤᱨᱟᱹ ᱠᱚ ᱟᱥᱮᱱ ᱠᱮᱫ, ᱮᱱᱮᱡ ᱥᱮᱨᱮᱧ ᱵᱤᱴᱤ ᱟᱞᱚᱢ ᱩᱭᱦᱟᱹᱨ᱾ ᱟᱵᱚ ᱦᱚᱲ ᱦᱚᱯᱚᱱ ᱫᱚ ᱟᱹᱰᱤ ᱨᱩᱥᱤᱠᱟ ᱦᱚᱲ, ᱟᱹᱰᱤ ᱥᱚᱛ ᱪᱩᱨᱤᱛ ᱦᱚᱲ᱾ ᱚᱠᱚᱭᱟᱜ ᱠᱩᱢᱵᱽᱲᱩ ᱵᱩᱠᱲᱩ ᱫᱚ ᱵᱟᱵᱚᱱ ᱵᱟᱰᱟᱭᱟ, ᱚᱠᱚᱭ ᱨᱚᱰᱚᱡ ᱠᱚᱪᱞᱚᱱ ᱵᱟᱵᱚᱱ ᱵᱟᱰᱟᱭᱟ, ᱦᱚᱲ ᱮᱲᱮ ᱵᱟᱵᱚᱱ ᱵᱟᱰᱟᱭᱟ, ᱠᱩᱢᱵᱽᱲᱩ ᱰᱟᱠᱟᱛ ᱵᱟᱵᱚᱱ ᱵᱟᱰᱟᱭᱟ᱾ ᱡᱤᱣᱤ ᱦᱚᱲᱢᱚ ᱠᱷᱟᱴᱟᱣ ᱠᱟᱛᱮ ᱠᱟᱹᱢᱤᱭᱟᱠᱚ ᱟᱨ ᱞᱟᱸᱜᱟ ᱦᱚᱲᱢᱚ ᱡᱤᱨᱟᱹᱣ ᱞᱟᱹᱜᱤᱫ ᱮᱱᱮᱡ ᱥᱮᱨᱮᱧ᱾ ᱚᱱᱟ ᱛᱮᱜᱮ ᱯᱟᱞᱮ ᱯᱟᱹᱦᱤᱞ ᱟᱵᱚᱨᱮᱱ ᱦᱟᱯᱲᱟᱢ ᱠᱚᱫᱚ 12 ᱜᱚᱴᱟᱝ ᱪᱟᱸᱫᱚ ᱨᱮ ᱵᱷᱮᱜᱟᱨ ᱵᱷᱮᱜᱟᱨ ᱯᱚᱨᱚᱵᱽ ᱯᱚᱨᱵᱟᱥ ᱟᱨ ᱡᱩᱫᱟᱹ ᱡᱩᱫᱟᱹ ᱯᱚᱨᱚᱵᱽ ᱯᱚᱨᱵᱟᱥ ᱨᱮ ᱡᱩᱫᱟᱹ ᱡᱩᱫᱟᱹ ᱮᱱᱮᱡ ᱥᱮᱨᱮᱧ ᱠᱚ ᱯᱚᱨᱛᱚᱱ ᱞᱮᱫ ᱛᱟᱵᱚᱱᱟ᱾ ᱢᱮᱱᱠᱷᱟᱱ ᱩᱱᱟᱹᱜ ᱨᱩᱥᱤᱠᱟ ᱦᱚᱲ ᱛᱮᱦᱮᱧ ᱮᱱᱮᱡ ᱥᱮᱨᱮᱧ ᱠᱚ ᱢᱟᱱᱟᱭ ᱠᱟᱱᱟ᱾ ᱥᱮᱫᱟᱭ ᱥᱮᱨᱮᱧ ᱨᱮ ᱠᱚ ᱢᱮᱱᱟ, "ᱮᱱᱮᱡ ᱯᱟᱹᱨᱠᱟᱹᱣ ᱡᱟᱸᱜᱟ, ᱥᱮᱨᱮᱧ ᱯᱟᱹᱨᱠᱟᱹᱣ ᱢᱚᱪᱟ, ᱟᱞᱚᱢ ᱢᱟᱱᱟᱭᱤᱧᱟ ᱭᱳ ᱨᱟᱨᱟᱜ ᱥᱮᱱᱮᱡ᱾" ᱪᱮᱫᱟᱜ ᱠᱚ ᱦᱩᱞ ᱞᱮᱜᱼᱟ? ᱚᱱᱟ ᱦᱩᱞ ᱥᱮᱨᱮᱧ ᱪᱮᱛᱮ ᱠᱷᱟᱹᱛᱤᱨ ᱛᱮ ᱥᱤᱫᱟᱹ ᱦᱩᱞ ᱦᱩᱞᱮᱢ ᱢᱮᱱᱟ, ᱪᱮᱛᱮ ᱠᱷᱟᱹᱛᱤᱨ ᱛᱮ ᱠᱟᱹᱱᱦᱩ ᱢᱟᱭᱟᱢ ᱛᱮᱫᱚᱢ ᱱᱩᱢᱮᱱᱟ? ᱠᱩᱞᱤᱭᱮᱫ ᱠᱤᱱᱟ ᱠᱚ ᱥᱤᱫᱩ ᱟᱨ ᱠᱟᱹᱱᱦᱩ, ᱡᱮ ᱟᱹᱵᱤᱱ ᱦᱩᱞ ᱦᱩᱞ ᱵᱤᱱ ᱢᱮᱱᱟ, ᱪᱮᱫᱟᱜ ᱵᱤᱱ ᱢᱮᱱᱫᱟ ᱦᱩᱞ? ᱟᱨ ᱢᱟᱭᱟᱢ ᱛᱮ ᱩᱢᱮᱱᱟ ᱵᱤᱱ, ᱪᱮᱫᱟᱜ ᱵᱤᱱ ᱢᱟᱭᱟᱢ ᱛᱮ ᱩᱢᱮᱱᱟ? ᱟᱵᱚᱨᱮᱱ ᱦᱚᱲ ᱪᱮᱛᱟᱱ ᱨᱮ ᱤᱝᱨᱮᱡᱽ ᱟᱨ ᱫᱮᱥᱤ ᱢᱟᱦᱟᱡᱚᱱ ᱡᱚᱢᱤᱱᱫᱟᱨ ᱠᱚ ᱩᱱᱟᱹᱜ ᱰᱷᱮᱨ ᱟᱵᱚ ᱠᱚ ᱥᱟᱛᱟᱣ ᱠᱮᱫ ᱵᱚᱱᱟ, ᱡᱟᱦᱟᱸ ᱫᱚ ᱥᱟᱦᱟᱣ ᱠᱷᱚᱱᱟᱜ ᱵᱟᱹᱲᱛᱤ᱾ ᱚᱱᱟ ᱠᱷᱟᱹᱛᱤᱨ ᱨᱚᱰᱚᱡ ᱠᱚᱪᱞᱚᱱ ᱫᱟᱲᱫᱷᱟᱢ ᱞᱟᱹᱜᱤᱫ ᱡᱤᱣᱤ ᱠᱚ ᱟᱞᱟᱭ ᱠᱮᱫᱟ᱾ ᱞᱟᱹᱴᱩ ᱞᱟᱹᱴᱩ ᱜᱚᱢᱠᱮ ᱠᱚᱠᱚ ᱢᱮᱱ ᱟᱠᱟᱫᱼᱟ, ᱡᱟᱦᱟᱸ ᱥᱚᱢᱟᱡᱽ ᱨᱮᱱ ᱦᱚᱲᱮᱢ ᱢᱟᱞᱚᱴ ᱠᱚ ᱠᱷᱟᱱ, ᱪᱮ ᱡᱟᱦᱟᱸ ᱥᱚᱢᱟᱡᱽ ᱨᱮᱭᱟᱜ ᱢᱚᱦᱚᱞ ᱡᱩᱫᱤᱢ ᱢᱮᱴᱟᱣ ᱠᱷᱟᱱ, ᱚᱱᱟ ᱥᱚᱢᱟᱡᱽ ᱨᱮᱱ ᱦᱚᱲᱟᱜ ᱱᱟᱜᱟᱢ ᱪᱟᱵᱟᱭ ᱢᱮ, ᱚᱱᱟ ᱥᱚᱢᱟᱡᱽ ᱨᱮᱱ ᱦᱚᱲᱟᱜ ᱯᱟᱹᱨᱥᱤ ᱪᱟᱵᱟᱭ ᱢᱮ, ᱚᱱᱟ ᱥᱚᱢᱟᱡᱽ ᱨᱮᱱ ᱦᱚᱲᱟᱜ ᱞᱟᱭᱼᱞᱟᱠᱪᱟᱨ ᱟᱹᱨᱤᱪᱟᱹᱞᱤ ᱪᱟᱵᱟᱭ ᱢᱮ, ᱤᱱᱟᱹᱜ ᱠᱷᱟᱱ ᱜᱮ ᱚᱱᱟ ᱥᱚᱢᱟᱡᱽ ᱫᱚ ᱟᱡ ᱟᱡ ᱛᱮ ᱪᱟᱵᱟᱜᱼᱟ᱾ ᱚᱱᱟ ᱠᱷᱟᱹᱛᱤᱨ ᱜᱮ ᱯᱟᱞᱮᱱ ᱫᱤᱠᱩ ᱡᱟᱦᱟᱸ ᱱᱟᱜᱟᱢᱤᱭᱟᱹ ᱠᱚ, ᱚᱱᱚᱞᱤᱭᱟᱹ ᱠᱚ ᱡᱟᱦᱟᱸ ᱢᱮᱱᱟᱜ ᱠᱚᱣᱟ, ᱩᱱᱠᱩ ᱫᱚ ᱱᱚᱣᱟ ᱦᱩᱞ ᱨᱮ 50,000 ᱠᱷᱚᱱᱟᱜ ᱡᱟᱹᱥᱛᱤ ᱦᱚᱲ ᱠᱚ ᱡᱟᱨᱣᱟ ᱞᱮᱱ ᱛᱟᱦᱮᱸᱫ 30ᱥᱮ ᱡᱩᱱ ᱵᱷᱚᱜᱽᱱᱟᱰᱤ ᱢᱟᱴᱷ ᱨᱮ᱾ 25,000 ᱠᱷᱚᱱᱟᱜ ᱡᱟᱹᱥᱛᱤ ᱦᱚᱲ ᱤᱝᱨᱮᱡᱽ ᱠᱚᱣᱟᱜ ᱥᱮᱸᱜᱮᱞ ᱴᱩᱴᱤ ᱛᱮ ᱡᱤᱣᱤ ᱠᱚ ᱫᱟᱱ ᱞᱮᱫᱼᱟ᱾ ᱩᱱ ᱢᱟᱨᱟᱝ ᱱᱟᱜᱟᱢ ᱛᱮᱦᱮᱧ ᱟᱵᱚᱨᱤᱱ ᱫᱤᱥᱚᱢ ᱨᱤᱱ ᱡᱟᱦᱟᱸ ᱚᱱᱚᱞᱤᱭᱟᱹ ᱠᱚ ᱛᱟᱦᱮᱸ ᱠᱟᱱ, ᱱᱟᱜᱟᱢᱤᱭᱟᱹ ᱠᱚ ᱛᱟᱦᱮᱸ ᱠᱟᱱ, ᱱᱚᱣᱟ ᱫᱚ ᱵᱟᱝ ᱠᱚ ᱠᱷᱚᱫᱟ ᱞᱮᱫᱼᱟ᱾